ᱦᱮᱸ, ᱩᱱᱤ ᱢᱮᱫ ᱛᱤᱧ ᱧᱮᱞ ᱠᱮᱫᱟ, ᱟᱫᱚ ᱵᱮᱥ ᱮᱱ ᱜᱮᱭᱟᱭ ᱱᱟᱦᱟᱜ, ᱦᱮᱸ ᱪᱮ? ᱵᱮᱥ ᱮᱱ ᱜᱮᱭᱟᱭ ᱩᱱᱤ, ᱢᱟᱱᱮ ᱡᱟᱦᱟᱸ ᱤᱧ ᱫᱚ ᱦᱚᱱᱩᱢᱟᱱᱟᱜ ᱫᱟᱲᱮ, ᱨᱟᱢᱟᱜ ᱫᱟᱲᱮ, ᱢᱟᱨᱟᱝ ᱵᱩᱨᱩᱣᱟᱜ ᱫᱟᱲᱮ, ᱥᱤᱵᱟᱜ ᱫᱟᱲᱮ, ᱥᱤᱧ ᱪᱟᱸᱫᱚ ᱧᱤᱫᱟᱹ ᱪᱟᱸᱫᱚ ᱫᱷᱚᱨᱢᱚ ᱢᱟᱨᱟᱝ ᱵᱩᱨᱩ ᱛᱮᱠᱚᱣᱟᱜ ᱫᱟᱲᱮ ᱠᱟᱱᱟ ᱱᱚᱣᱟ ᱠᱚᱫᱚ᱾ ᱠᱤᱰᱱᱤ ᱯᱷᱮᱞ, ᱥᱩᱜᱟᱨ, ᱠᱮᱱᱥᱟᱨ, ᱵᱟᱱ, ᱠᱚᱝᱠᱟ, ᱠᱩᱝᱠᱤ, ᱡᱟᱦᱟᱸ ᱞᱮᱠᱟᱱᱤᱡ ᱜᱮ ᱥᱮᱴᱮᱨᱚᱜᱼᱟᱭ, ᱩᱱᱤ ᱫᱚ ᱡᱮᱛᱮᱧ ᱵᱮᱥ ᱫᱟᱲᱮᱭᱟᱠᱚ ᱠᱟᱱᱟ᱾ ᱱᱤᱛᱚᱜ ᱪᱮᱫ ᱞᱮᱠᱟ ᱵᱩᱡᱷᱟᱹᱣ ᱠᱮᱫᱟ? ᱮᱱᱟᱝ ᱫᱚ? ᱱᱤᱛᱚᱜ ᱫᱚᱢ ᱵᱮᱥ ᱮᱱᱟ? ᱟᱫᱚ ᱚᱱᱠᱟ ᱞᱮᱠᱟᱛᱮ ᱱᱚᱰᱮ ᱦᱚᱸ ᱤᱧ ᱵᱟᱹᱧ ᱯᱟᱹᱛᱭᱟᱹᱣᱟᱫᱼᱟ ᱛᱟᱦᱮᱱ ᱱᱚᱰᱮᱧ ᱛᱤ ᱡᱟᱸᱜᱟᱭᱮᱭᱟ ᱢᱮᱱᱛᱮ᱾ ᱪᱟᱸᱫᱚ ᱵᱚᱸᱜᱟ ᱟᱥᱤᱨᱵᱟᱫᱽ ᱠᱟᱛᱮᱱ ᱱᱟᱯᱟᱭ ᱨᱮᱜᱮ ᱱᱤᱛᱚᱜ ᱢᱮᱱᱟᱜ ᱞᱤᱧᱟ᱾ ᱱᱚᱝᱠᱟ ᱢᱟᱱᱮ ᱟᱡ ᱫᱚᱭ ᱢᱮᱛᱟᱫᱤᱧᱟ ᱥᱟᱨᱱᱟ ᱫᱷᱚᱨᱚᱢ ᱠᱟᱱᱟ, ᱦᱮᱸ᱾ ᱮᱱᱠᱷᱟᱱ ᱤᱧ ᱢᱮᱱᱟ ᱟᱵᱚ ᱱᱚᱣᱟ ᱥᱟᱨᱱᱟ ᱫᱷᱚᱨᱚᱢ ᱵᱟᱨᱮ ᱛᱮ ᱡᱟᱜᱮ ᱪᱮᱫ ᱠᱚ ᱱᱟᱜ ᱜᱟᱯᱟᱞᱢᱟᱨᱟᱣ ᱢᱮᱱᱟᱜᱼᱟ, ᱮᱱᱠᱷᱟᱱ ᱪᱚᱞᱚᱧ ᱢᱮᱱᱟ, ᱪᱟᱞᱟᱜ ᱤᱧ ᱢᱮᱱᱟ, ᱦᱮᱸ᱾ ᱛᱟᱨ ᱦᱟᱸᱰᱮ ᱡᱚᱠᱷᱚᱱᱤᱧ ᱥᱮᱱ ᱮᱱᱟ ᱥᱮ, ᱛᱟᱭᱱᱚᱢ ᱩᱱ ᱥᱚᱢᱚᱭ ᱧᱮᱞᱮᱜᱼᱟ ᱱᱚᱣᱟ ᱢᱟ ᱚᱡᱷᱟ ᱚᱲᱟᱜ ᱤᱧ ᱦᱮᱡ ᱮᱱᱟ, ᱦᱮᱸ ᱪᱮ, ᱢᱟᱱᱮ ᱱᱚᱣᱟ ᱪᱮᱫ ᱤᱧ ᱢᱮᱱᱟ, ᱦᱳᱭ, ᱚᱡᱷᱟ ᱚᱲᱟᱜ ᱜᱮ ᱢᱮᱱ ᱠᱟᱜ ᱢᱮ, ᱦᱮᱸ ᱥᱮ, ᱚᱡᱷᱟ ᱚᱲᱟᱜ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱥᱠᱨᱤᱱ ᱨᱮ ᱡᱟᱦᱟᱸ ᱵᱚᱭᱦᱟ ᱵᱚᱱ ᱧᱮᱞᱮ ᱠᱟᱱᱟ, ᱡᱟᱦᱟᱸ ᱫᱚ ᱥᱩᱱᱤᱞ ᱢᱟᱨᱟᱱᱰᱤ ᱵᱚᱭᱦᱟ, ᱡᱟᱦᱟᱸ ᱫᱚ ᱢᱤᱫ ᱭᱩᱴᱤᱭᱩᱵ ᱪᱮᱱᱮᱞ ᱦᱚᱸ ᱢᱮᱱᱟᱜ ᱛᱟᱭᱟ, ᱡᱟᱦᱟᱸ ᱫᱚ SM Sunil Marandi ᱚᱯᱷᱤᱥᱤᱭᱟᱞ ᱢᱮᱱᱛᱮ, ᱡᱟᱦᱟᱸ ᱨᱮᱫᱚ ᱵᱞᱚᱜᱤᱝ ᱪᱮᱱᱮᱞ ᱠᱚ ᱥᱮ ᱵᱞᱚᱜᱤᱝ ᱪᱮᱱᱮᱞ ᱠᱚ ᱡᱟᱦᱟᱸ ᱯᱮ ᱧᱮᱞ ᱟᱠᱟᱫᱟ, ᱚᱱᱟ ᱢᱩᱫᱽ ᱨᱮ ᱡᱟᱦᱟᱸ ᱟᱵᱚᱱᱟᱜ ᱴᱨᱮᱰᱤᱥᱚᱱᱟᱞ ᱮᱱᱮᱡ ᱥᱮᱨᱮᱧ, ᱚᱱᱟ ᱡᱟᱹᱥᱛᱤ ᱠᱟᱭᱛᱮ ᱡᱟᱹᱥᱛᱤ ᱯᱨᱚᱢᱳᱴ ᱜᱮᱭᱟᱭ, ᱚᱱᱟ ᱨᱮᱭᱟᱜ ᱵᱞᱚᱜ ᱡᱟᱹᱥᱛᱤ ᱟᱯᱞᱳᱰ ᱜᱮᱭᱟ᱾ ᱚᱱᱟ ᱥᱟᱶᱛᱮ ᱨᱤᱥᱮᱱᱴ ᱢᱤᱫ ᱵᱷᱤᱰᱤᱭᱳ ᱟᱯᱞᱳᱰ ᱟᱠᱟᱫᱟᱭ, ᱡᱟᱦᱟᱸ ᱫᱚ ᱟᱹᱰᱤ ᱦᱚᱲ ᱜᱮ ᱡᱟᱹᱱᱤᱡ ᱯᱮ ᱧᱮᱞ ᱟᱠᱟᱫᱟ, ᱪᱮᱫᱟᱜ ᱥᱮ ᱫᱚᱢᱮ ᱡᱟᱹᱥᱛᱤ ᱱᱤᱛ ᱚᱱᱟ ᱵᱷᱤᱰᱤᱭᱳ ᱵᱷᱟᱭᱨᱟᱞ ᱨᱮ ᱪᱟᱞᱟᱜ ᱠᱟᱱᱟ, ᱥᱮ ᱢᱤᱫᱴᱟᱝ ᱪᱚᱨᱪᱟ ᱨᱮᱦᱚᱸ ᱦᱮᱡ ᱟᱠᱟᱱᱟ, ᱡᱟᱦᱟᱸ ᱫᱚ ᱱᱤᱛᱚᱜ ᱟᱵᱚ ᱥᱠᱨᱤᱱ ᱨᱮᱧ ᱫᱮᱠᱷᱟᱣ ᱟᱵᱚᱱ ᱠᱟᱱᱟ, ᱱᱚᱣᱟ ᱵᱷᱤᱰᱤᱭᱳ ᱡᱟᱦᱟᱸ ᱱᱤᱛ ᱵᱚᱱ ᱧᱮᱞ ᱫᱟᱲᱮᱭᱟᱜ ᱠᱟᱱᱟ᱾ ᱠᱟᱛᱷᱟᱜ ᱟᱵᱚᱱ ᱥᱩᱱᱤᱞ ᱵᱚᱭᱦᱟ ᱥᱟᱶᱛᱮ, ᱵᱤᱥᱛᱟᱨᱤᱛᱚ ᱵᱚᱱ ᱠᱟᱛᱷᱟᱜᱼᱟ, ᱚᱠᱟ ᱠᱷᱚᱱᱟᱜ ᱚᱠᱟ ᱞᱮᱠᱟ, ᱚᱱᱟ ᱥᱟᱶᱛᱮ ᱟᱹᱰᱤ ᱰᱤᱴᱮᱞᱥ ᱵᱷᱟᱵᱛᱮ ᱠᱟᱛᱷᱟ ᱨᱮᱭᱟᱜ ᱵᱚᱱ ᱪᱮᱥᱴᱟᱭᱟ᱾ ᱥᱩᱱᱤᱞ ᱵᱚᱭᱦᱟ, ᱮᱛᱚᱦᱚᱵ ᱨᱮ ᱱᱟᱥᱮᱱᱟᱜ ᱟᱢᱟᱜ ᱩᱯᱨᱩᱢ ᱮᱢ ᱮᱢ ᱞᱮᱠᱷᱟᱱ ᱟᱹᱰᱤ ᱱᱟᱯᱟᱭᱚᱜᱼᱟ, ᱚᱱᱟ ᱛᱟᱭᱚᱢ ᱞᱟᱦᱟ ᱥᱮᱱ ᱞᱟᱝ ᱠᱟᱛᱷᱟᱜᱼᱟ᱾ ᱟᱪᱪᱷᱟ, ᱡᱚᱦᱟᱨ ᱜᱮ ᱢᱟᱲᱟᱝ ᱫᱚ, ᱦᱮᱸ᱾ ᱟᱹᱵᱤᱱ ᱱᱚᱰᱮ ᱡᱮ ᱫᱟᱣ ᱵᱤᱱ ᱮᱢᱟᱫᱤᱧᱟ ᱨᱚᱲ ᱞᱟᱹᱜᱤᱫ, ᱟᱹᱰᱤ ᱟᱹᱰᱤ ᱥᱟᱨᱦᱟᱣ ᱫᱟ᱾ ᱟᱪᱪᱷᱟ, ᱟᱫᱚ ᱟᱹᱞᱤᱧᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱥᱩᱱᱤᱞ ᱢᱟᱨᱰᱤ, ᱟᱨ ᱭᱩᱴᱩᱵ ᱪᱮᱱᱮᱞ ᱫᱚ ᱱᱟᱦᱟᱜ ᱛᱟᱹᱞᱤᱧ SM Sunil Mardi ᱚᱯᱷᱤᱥᱤᱭᱟᱞ᱾ ᱟᱨ ᱚᱱᱠᱟ ᱫᱚ ᱱᱟᱦᱟᱜ ᱢᱮᱱᱠᱷᱟᱱ ᱠᱟᱞᱩ ᱵᱞᱚᱜ ᱛᱮᱫᱚ ᱱᱟᱦᱟᱜ ᱠᱟᱹᱴᱤᱡ ᱠᱚ ᱴᱷᱤᱠᱟᱹ ᱧᱚᱜ ᱟᱠᱟᱫ ᱞᱤᱧᱟ, ᱠᱟᱞᱩ ᱵᱞᱚᱜ ᱛᱮᱫᱚ ᱠᱟᱹᱴᱤᱡ ᱞᱤᱧ ᱯᱷᱮᱢᱟᱥ ᱟᱠᱟᱱᱟ, ᱦᱮᱸ ᱪᱮ᱾ ᱟᱨ ᱪᱮᱫ ᱞᱤᱧ ᱢᱮᱱᱟ, ᱛᱷᱟᱱᱟ ᱠᱚᱫᱚ ᱱᱟᱦᱟᱜ ᱛᱟᱞᱮ ᱨᱟᱡᱽᱱᱟᱜᱟᱨ ᱜᱮ, ᱟᱨ ᱡᱤᱞᱟ ᱫᱚ ᱱᱟᱦᱟᱜ ᱥᱟᱨᱟᱭᱠᱮᱞᱟ ᱠᱷᱟᱨᱥᱟᱣᱟ, ᱡᱷᱟᱲᱠᱷᱚᱸᱰ ᱫᱤᱥᱚᱢ ᱱᱟᱦᱟᱜ, ᱦᱮᱸ᱾ ᱟᱨ ᱟᱛᱳ ᱫᱚ ᱤᱭᱟᱹ ᱱᱟᱦᱟᱜ ᱵᱟᱸᱫᱚ, ᱚᱱᱠᱟ ᱵᱟᱸᱫᱚ ᱞᱮ ᱢᱮᱱᱟ, ᱚᱞ ᱫᱚ ᱦᱟᱸᱜ ᱵᱟᱸᱫᱩ᱾ ᱟᱫᱚ ᱢᱟᱥᱮ ᱟᱹᱵᱤᱱ ᱥᱮᱫᱟᱜ ᱠᱷᱚᱵᱚᱨ ᱠᱟᱹᱴᱤᱡ ᱞᱟᱹᱭ ᱧᱚᱜ ᱵᱤᱱ᱾ ᱪᱚᱞᱚ, ᱟᱹᱰᱤ ᱵᱮᱥ, ᱟᱹᱰᱤ ᱱᱟᱯᱟᱭ ᱠᱟᱛᱷᱟ᱾ ᱤᱭᱩᱴᱤᱭᱩᱵ ᱨᱮᱢ ᱠᱟᱹᱢᱤ ᱠᱟᱱᱟ, ᱟᱹᱰᱤ ᱱᱟᱯᱟᱭ ᱠᱟᱛᱷᱟ᱾ ᱮᱱᱠᱷᱟᱱ ᱦᱚᱸᱜᱼᱚᱭ ᱡᱟᱦᱟᱸ ᱞᱮᱠᱟ ᱵᱞᱚᱜᱤᱝ ᱯᱷᱤᱞᱰ ᱨᱮ ᱡᱟᱦᱟᱸ ᱧᱮᱞᱚᱜ ᱠᱟᱱ ᱛᱟᱦᱮᱸᱫ, ᱟᱢᱟᱜ ᱴᱨᱮᱰᱤᱥᱚᱱᱟᱞ ᱡᱟᱦᱟᱸ ᱟᱵᱚᱱᱟᱜ ᱮᱱᱮᱡ ᱥᱮᱨᱮᱧ, ᱚᱱᱟ ᱡᱟᱹᱥᱛᱤ ᱠᱷᱚᱱᱟᱜ ᱡᱟᱹᱥᱛᱤᱢ ᱯᱨᱚᱢᱳᱴ ᱮᱫᱟᱢ, ᱜᱚᱴᱟ ᱡᱟᱭᱜᱟᱢ ᱪᱟᱞᱟᱜ ᱠᱟᱱᱟᱢ᱾ ᱮᱱᱠᱷᱟᱱ ᱱᱚᱣᱟ ᱯᱷᱤᱞᱰ ᱨᱮᱜᱮ ᱪᱮᱫᱟᱜ? ᱴᱨᱮᱰᱤᱥᱚᱱᱟᱞ ᱯᱷᱤᱞᱰ ᱨᱮ ᱪᱮᱫᱟᱜ? ᱦᱮᱸ, ᱱᱚᱣᱟ ᱨᱮᱫᱚ ᱢᱟᱱᱮ ᱪᱮᱫ ᱤᱧ ᱢᱮᱱᱟ, ᱢᱟᱱᱮ ᱤᱱᱴᱟᱨᱮᱥᱴ ᱠᱟᱹᱴᱤᱡ ᱛᱟᱦᱮᱸ ᱧᱚᱜ ᱞᱮᱱᱟ, ᱟᱨ ᱟᱵᱚᱣᱟᱜ ᱡᱟᱦᱟᱸ ᱛᱤᱱᱟᱹᱜ ᱜᱮ ᱮᱱᱮᱡ ᱥᱮᱨᱮᱧ ᱠᱚ ᱛᱟᱵᱚᱱ ᱢᱮᱱᱟᱜᱼᱟ ᱥᱮ, ᱠᱟᱹᱴᱤᱡ ᱚᱱᱟ ᱠᱚ ᱢᱮᱱᱟᱜᱼᱟ, ᱫᱤᱥᱚᱢ ᱦᱚᱲ ᱠᱚ ᱠᱟᱹᱴᱤᱡ ᱴᱷᱮᱱ ᱥᱮᱴᱮᱨᱚᱜ ᱢᱟ, ᱧᱮᱞ ᱢᱟᱠᱚ ᱱᱚᱣᱟ ᱯᱟᱛᱟ ᱨᱮ ᱱᱚᱝᱠᱟ ᱵᱷᱤᱲᱚᱜ ᱠᱟᱱᱟ ᱥᱮ ᱱᱚᱝᱠᱟ ᱮᱱᱮᱡ ᱥᱮᱨᱮᱧ ᱦᱩᱭᱩᱜ ᱠᱟᱱᱟ, ᱚᱱᱟ ᱤᱫᱤ ᱛᱮᱜᱮ ᱦᱟᱸᱜ, ᱚᱱᱟ ᱩᱭᱦᱟᱹᱨ ᱠᱟᱛᱮ ᱜᱮ ᱱᱚᱣᱟ ᱫᱚ ᱦᱟᱸᱜ ᱠᱚᱨᱟᱣ ᱦᱩᱭ ᱟᱠᱟᱱᱟ᱾ ᱢᱮᱱᱠᱷᱟᱱ ᱮᱠᱟᱞ, ᱱᱚᱜᱼᱚᱭ ᱞᱟᱹᱭᱟᱠᱚ ᱤᱭᱩᱴᱤᱭᱩᱵ ᱠᱷᱚᱱᱟᱜ ᱟᱹᱰᱤ ᱡᱟᱹᱥᱛᱤ ᱯᱩᱭᱥᱟᱹ ᱠᱚᱠᱚ ᱟᱨᱱᱤᱝ ᱜᱮᱭᱟ, ᱮᱱᱠᱷᱟᱱ ᱟᱨᱱᱤᱝ ᱠᱚ, ᱤᱭᱩᱴᱤᱭᱩᱵ ᱟᱨᱱᱤᱝ ᱠᱚ ᱚᱠᱟ ᱞᱮᱠᱟ? ᱢᱟ ᱱᱟᱦᱟᱜ, ᱪᱮᱫ ᱞᱤᱧ ᱢᱮᱱᱟ, ᱦᱚᱲ ᱢᱟᱠᱚ ᱞᱟᱹᱭ ᱜᱮᱭᱟ, ᱢᱮᱱᱠᱷᱟᱱ ᱟᱨᱱᱤᱝ ᱢᱮᱱᱟᱜᱼᱟ᱾ ᱞᱮᱠᱤᱱ ᱡᱟᱦᱟᱸ ᱟᱵᱚ ᱤᱭᱩᱴᱤᱭᱩᱵ ᱠᱨᱤᱭᱮᱴᱟᱨ ᱠᱟᱱᱟ ᱵᱚᱱ, ᱦᱮᱸ, ᱩᱱᱤ ᱜᱮ ᱴᱷᱤᱠᱟᱹᱭᱮᱫᱼᱟ, ᱢᱟᱱᱮ ᱛᱤᱱᱟᱹᱜ ᱟᱨᱱᱤᱝ ᱦᱩᱭᱩᱜ ᱠᱟᱱᱟ ᱟᱨ ᱛᱤᱱᱟᱹᱜ ᱫᱚ ᱦᱟᱸᱜ ᱵᱟᱭ ᱦᱩᱭᱩᱜ ᱠᱟᱱᱟ, ᱢᱮᱱᱠᱷᱟᱱ, ᱦᱮᱸ ᱥᱮ᱾ ᱟᱫᱚ ᱱᱚᱣᱟ ᱨᱮ ᱪᱮᱫ ᱞᱤᱧ ᱢᱮᱱᱟ, ᱚᱱᱠᱟ ᱫᱚ ᱟᱹᱰᱤ ᱠᱚᱢ ᱜᱮ ᱰᱚᱞᱟᱨ ᱦᱚᱸ ᱵᱮᱱᱟᱜ ᱠᱟᱱᱟ᱾ ᱟᱨ ᱡᱟᱫᱟᱛᱟᱨ ᱪᱮᱫ ᱤᱧ ᱢᱮᱱᱟ, ᱟᱵᱚᱣᱟᱜ ᱢᱟᱱᱮ ᱩᱱᱟᱹᱜ ᱥᱮ ᱚᱱᱟ ᱵᱞᱚᱜ ᱨᱮ ᱢᱮᱱᱠᱷᱟᱱ ᱦᱟᱸᱜ ᱦᱚᱲ ᱵᱟᱠᱚ ᱧᱮᱞᱟ ᱥᱮ ᱯᱷᱩᱞ ᱣᱟᱪ ᱵᱟᱠᱚ ᱮᱢᱟ, ᱚᱱᱮ ᱚᱱᱟ ᱤᱫᱤ ᱠᱚᱛᱮ ᱦᱟᱸᱜ ᱟᱨᱱᱤᱝ ᱠᱚ ᱠᱟᱹᱴᱤᱡ ᱠᱚᱢ ᱧᱚᱜᱚᱜᱼᱟ᱾ ᱤᱱᱟᱹ ᱤᱱᱟᱹᱜᱮ᱾ ᱮᱠᱟᱞ, ᱮᱱᱠᱷᱟᱱ ᱡᱟᱦᱟᱸ ᱞᱮᱠᱟ ᱱᱤᱛ ᱨᱤᱥᱮᱱᱴ ᱟᱢᱟᱜ ᱡᱟᱦᱟᱸ ᱢᱤᱫ ᱵᱷᱤᱰᱤᱭᱳ ᱫᱚᱢᱮ ᱡᱟᱹᱥᱛᱤ ᱵᱷᱟᱭᱨᱟᱞᱚᱜ ᱠᱟᱱᱟ, ᱱᱟᱥᱮᱱᱟᱜ ᱚᱱᱟ ᱵᱷᱤᱰᱤᱭᱳ ᱠᱞᱤᱯ ᱱᱚᱰᱮᱧ ᱫᱮᱠᱷᱟᱣ ᱟᱵᱚᱱᱟ᱾ ᱚᱱᱟ ᱛᱟᱭᱚᱢ ᱱᱚᱣᱟ ᱵᱷᱤᱰᱤᱭᱳ ᱤᱫᱤ ᱠᱟᱛᱮ ᱵᱚᱱ ᱠᱟᱛᱷᱟᱜᱼᱟ᱾ ᱢᱟᱨᱟᱝ ᱵᱩᱨᱩᱣᱟᱜ ᱫᱟᱲᱮ, ᱥᱤᱵᱟᱜ ᱫᱟᱲᱮ ᱠᱟᱱᱟ ᱱᱚᱣᱟ ᱠᱚᱫᱚ᱾ ᱠᱤᱰᱱᱤ ᱯᱷᱮᱞ, ᱥᱩᱜᱟᱨ, ᱠᱮᱱᱥᱟᱨ, ᱵᱟᱱ, ᱠᱚᱝᱠᱟ, ᱠᱩᱝᱠᱤ, ᱡᱟᱦᱟᱸ ᱞᱮᱠᱟᱱᱤᱡ ᱜᱮ ᱥᱮᱴᱮᱨᱚᱜᱼᱟᱭ, ᱩᱱᱤ ᱫᱚ ᱡᱮᱛᱮᱧ ᱵᱮᱥ ᱫᱟᱲᱮᱭᱟᱠᱚ ᱠᱟᱱᱟ᱾ ᱱᱤᱛᱚᱜ ᱪᱮᱫ ᱞᱮᱠᱟ ᱵᱩᱡᱷᱟᱹᱣ ᱠᱮᱜᱼᱟ? ᱮᱱᱟᱝ ᱫᱚ ᱮᱠᱟᱞ, ᱮᱱᱠᱷᱟᱱ ᱥᱩᱱᱤᱞ ᱵᱚᱭᱦᱟ, ᱱᱚᱜᱼᱚ ᱱᱚᱣᱟ ᱡᱟᱦᱟᱸ ᱵᱷᱤᱰᱤᱭᱳ ᱱᱤᱛ ᱛᱟᱢ ᱫᱚᱢᱮ ᱡᱟᱹᱥᱛᱤ ᱵᱷᱟᱭᱨᱟᱞ ᱪᱟᱞᱟᱜ ᱠᱟᱱᱟ, ᱟᱹᱰᱤ ᱦᱚᱲ ᱠᱚ ᱧᱮᱞ ᱮᱫᱟ, ᱟᱹᱰᱤ ᱦᱚᱲ ᱠᱚ ᱥᱮᱭᱟᱨ ᱮᱫᱟ ᱠᱚ, ᱚᱱᱟ ᱥᱟᱶᱛᱮ ᱱᱚᱣᱟ ᱠᱚ ᱤᱫᱤ ᱠᱟᱛᱮ ᱜᱟᱞᱢᱟᱨᱟᱣ ᱜᱟᱞᱚᱪ ᱠᱚ ᱮᱛᱚᱦᱚᱵ ᱜᱚᱫ ᱟᱠᱟᱫᱟ ᱠᱤᱪᱷᱩ ᱜᱟᱱ ᱜᱚᱢᱠᱮ ᱠᱚᱫᱚ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱦᱳᱭ᱾ ᱦᱳᱭ᱾ ᱦᱮᱸ, ᱱᱚᱣᱟ ᱤᱫᱤ ᱠᱟᱛᱮ ᱢᱟ ᱱᱚᱣᱟ ᱜᱤᱧ ᱢᱮᱱᱟ ᱡᱮ, ᱪᱮᱫ ᱟᱨᱤᱧ ᱢᱮᱱᱟ ᱱᱚᱣᱟ ᱤᱫᱤ ᱠᱟᱛᱮ? ᱢᱟᱱᱮ, ᱱᱤᱛᱚᱜ ᱡᱮ ᱱᱚᱣᱟ ᱵᱷᱤᱰᱤᱭᱳ ᱡᱟᱦᱟᱸ ᱪᱟᱞᱟᱜ ᱠᱟᱱᱟ, ᱦᱮᱸ, ᱪᱟᱞᱟᱣ ᱢᱟ ᱯᱩᱨᱟᱹ ᱜᱮ ᱪᱟᱞᱟᱜ ᱠᱟᱱᱟ᱾ ᱟᱨ ᱦᱚᱲ ᱠᱚᱦᱚᱸ ᱱᱚᱰᱮ ᱡᱮ ᱡᱟᱦᱟᱸ ᱚᱡᱷᱟ ᱟᱭᱳ ᱴᱷᱮᱱ ᱦᱟᱸᱜ, ᱜᱩᱨᱩ ᱟᱭᱳ ᱡᱟᱦᱟᱸ ᱱᱟᱜ ᱢᱮᱱᱟᱭᱟ, ᱩᱱᱤ ᱴᱷᱮᱱ ᱦᱚᱸᱠᱚ ᱦᱤᱡᱩᱜ ᱠᱟᱱ ᱜᱮᱭᱟ, ᱢᱮᱱᱠᱷᱟᱱ ᱫᱚᱢᱮ ᱜᱮ ᱦᱚᱲ, ᱢᱮᱱᱠᱷᱟᱱ ᱟᱨ ᱱᱚᱜᱼᱚᱭ ᱡᱮ ᱦᱚᱲ ᱠᱚᱠᱚ ᱢᱮᱱᱮᱫᱼᱟ ᱡᱮ ᱡᱟᱦᱟᱸ ᱞᱮᱠᱟ, ᱪᱮᱫ ᱤᱧ ᱢᱮᱱᱟ, ᱢᱟᱱᱮ ᱱᱚᱣᱟ ᱫᱚ ᱵᱮᱠᱟᱨ ᱜᱮᱭᱟ ᱥᱮ ᱵᱟᱭ ᱵᱮᱠᱟᱨᱟ, ᱦᱮᱸ ᱪᱮ, ᱚᱱᱠᱟ ᱢᱟᱱᱮ ᱟᱹᱰᱤ ᱜᱟᱱ ᱠᱚᱢᱮᱱᱴ ᱠᱚ ᱦᱤᱡᱩᱜ ᱠᱟᱱᱟ ᱥᱮ ᱱᱤᱛᱚᱜ ᱚᱱᱟ ᱤᱫᱤ ᱠᱟᱛᱮ ᱵᱷᱤᱰᱤᱭᱳ ᱠᱚᱠᱚ ᱵᱮᱱᱟᱣ ᱤᱫᱤ ᱠᱟᱜᱼᱟ, ᱦᱮᱸ᱾ ᱡᱟᱦᱟᱸ ᱞᱮᱠᱟ ᱤᱧ ᱵᱷᱤᱰᱤᱭᱳ ᱠᱚᱧ ᱧᱮᱞ ᱮᱫᱟ, ᱩᱱᱠᱩ ᱫᱚ ᱟᱨ ᱪᱮᱫ ᱞᱤᱧ ᱢᱮᱛᱟ ᱠᱚᱣᱟ, ᱢᱟᱱᱮ ᱧᱮᱞ ᱯᱮ, ᱡᱟᱦᱟᱸ ᱟᱵᱚ ᱦᱟᱥᱯᱟᱛᱟᱞ ᱵᱚ ᱪᱟᱞᱟᱜ ᱠᱟᱱᱟ ᱪᱮ ᱰᱟᱠᱛᱚᱨ ᱚᱲᱟᱜ ᱵᱚ ᱪᱟᱞᱟᱜ ᱠᱟᱱᱟ, ᱦᱮᱸ᱾ ᱢᱟ ᱞᱟᱹᱭ ᱢᱮ᱾ ᱤᱧ ᱪᱮᱫ ᱞᱮᱠᱟᱧ ᱵᱩᱡᱷᱟᱹᱣ ᱠᱮᱜᱼᱟ ᱚᱸᱰᱮ? ᱤᱧ ᱢᱟ ᱱᱟᱦᱟᱜ ᱩᱱᱤ ᱡᱟᱦᱟᱸᱭ ᱠᱚ ᱤᱫᱤ ᱞᱮᱫᱮᱭᱟ, ᱦᱮᱸ, ᱩᱱᱤ ᱢᱮᱫ ᱛᱤᱧ ᱧᱮᱞ ᱠᱮᱫᱟ, ᱟᱫᱚ ᱵᱮᱥ ᱮᱱ ᱜᱮᱭᱟᱭ ᱱᱟᱦᱟᱜ, ᱦᱮᱸ ᱪᱮ, ᱵᱮᱥ ᱮᱱ ᱜᱮᱭᱟᱭ ᱩᱱᱤ, ᱢᱟᱱᱮ ᱡᱟᱦᱟᱸ ᱞᱮᱠᱟ ᱤᱭᱟᱹ ᱟᱛᱮ ᱠᱚ ᱚᱰᱚᱠ ᱞᱮᱫᱮᱭᱟ, ᱢᱟᱱᱮ ᱪᱮᱫ ᱞᱮᱠᱟᱧ ᱢᱮᱱᱟ, ᱞᱟᱹᱛᱩ ᱯᱟᱹᱛᱩ ᱫᱷᱟᱨᱟ ᱦᱟᱸᱜ ᱠᱚ ᱚᱰᱚᱠ ᱞᱮᱫᱮᱭᱟ, ᱢᱟᱲᱟᱝ ᱚᱲᱟᱜ ᱨᱮᱫᱚ ᱠᱚ ᱜᱤᱛᱤᱡ ᱞᱮᱫᱮᱭᱟ, ᱟᱨ ᱚᱸᱰᱮ ᱠᱷᱚᱱ ᱠᱚ ᱚᱰᱚᱠ ᱠᱮᱫᱮᱭᱟ ᱥᱮ ᱡᱟᱦᱟᱸ ᱛᱤᱨᱮ ᱡᱷᱟᱲ ᱥᱚᱢᱚᱭ ᱱᱟᱦᱟᱜ, ᱟᱫᱚ ᱡᱷᱟᱲ ᱦᱩᱭ ᱠᱮᱫᱟ ᱠᱚ ᱥᱮ, ᱮᱱᱠᱷᱟᱱ ᱫᱚ ᱠᱟᱹᱴᱤᱡ ᱢᱟᱱᱮ ᱪᱮᱫ ᱤᱧ ᱢᱮᱱᱟ, ᱪᱮᱸᱜᱷᱟᱭᱮᱱᱟᱭ ᱱᱟᱦᱟᱜ, ᱡᱟᱦᱟᱸ ᱢᱟᱲᱟᱝ ᱛᱟᱦᱮᱸ ᱞᱮᱱᱟ ᱥᱮ ᱚᱱᱟ ᱠᱷᱚᱱ ᱫᱚ ᱪᱮᱸᱜᱷᱟᱭᱮᱱᱟᱭ᱾ ᱮᱠᱟᱞ, ᱮᱱᱠᱷᱟᱱ ᱱᱤᱛ ᱚᱠᱟ ᱞᱮᱠᱟ ᱫᱚᱢᱮ ᱜᱮ ᱵᱷᱤᱲᱚᱜ ᱠᱟᱱᱟ ᱚᱸᱰᱮ? ᱥᱩᱱᱤᱞ ᱵᱚᱭᱦᱟ, ᱮᱱᱠᱷᱟᱱ ᱱᱤᱛ ᱚᱠᱟ ᱞᱮᱠᱟ ᱚᱸᱰᱮᱱᱟᱜ ᱥᱤᱪᱩᱭᱮᱥᱚᱱ, ᱚᱸᱰᱮ ᱚᱠᱟ ᱞᱮᱠᱟ ᱫᱚᱢᱮ ᱵᱷᱤᱲᱚᱜ ᱠᱟᱱᱟ, ᱚᱠᱟ ᱞᱮᱠᱟ? ᱦᱚᱸ, ᱱᱤᱛ ᱫᱚ ᱢᱮᱱᱠᱷᱟᱱ ᱱᱚᱣᱟ ᱵᱷᱤᱰᱤᱭᱳ ᱡᱟᱦᱟᱸ ᱵᱷᱟᱭᱨᱟᱞ ᱮᱱᱟ ᱥᱮ, ᱮᱱᱠᱷᱟᱱ ᱱᱚᱣᱟ ᱵᱷᱤᱰᱤᱭᱳ ᱧᱮᱞ ᱤᱫᱤ ᱠᱟᱛᱮ ᱜᱮ ᱱᱟᱦᱟᱜ ᱢᱮᱱᱠᱷᱟᱱ ᱦᱟᱸᱜ ᱯᱩᱨᱟᱹ ᱵᱷᱤᱲᱚᱜ ᱠᱟᱱᱟ ᱢᱮᱱᱠᱷᱟᱱ ᱱᱚᱰᱮ᱾ ᱟᱨ ᱚᱱᱮ ᱚᱱᱠᱟ ᱵᱷᱤᱲᱚᱜ ᱠᱟᱱᱟ ᱢᱮᱱᱠᱷᱟᱱ ᱢᱟᱱᱮ ᱪᱮᱫ ᱤᱧ ᱢᱮᱱᱟ, ᱢᱟᱱᱮ ᱢᱤᱫ ᱫᱤᱱ ᱨᱮ ᱵᱟᱭ ᱡᱷᱟᱲ ᱪᱟᱵᱟ ᱫᱟᱲᱮᱭᱟᱠᱚ ᱠᱟᱱᱟ, ᱟᱨ ᱡᱮᱛᱮ ᱜᱮ ᱢᱮᱱᱠᱷᱟᱱ ᱡᱷᱟᱹᱞ ᱡᱷᱟᱹᱞ ᱠᱷᱚᱱ ᱠᱚ ᱥᱮᱴᱮᱨᱚᱜ ᱠᱟᱱᱟ᱾ ᱮᱠᱟᱞ, ᱮᱱᱠᱷᱟᱱ ᱚᱸᱰᱮ ᱡᱟᱦᱟᱸ ᱵᱚᱸᱜᱟ ᱵᱩᱨᱩ ᱠᱚᱭ ᱵᱚᱸᱜᱟ ᱟᱠᱚ ᱠᱟᱱᱟ, ᱚᱸᱰᱮ ᱫᱚ ᱱᱟᱦᱟᱜ ᱪᱤᱠᱟᱹᱛᱮ ᱱᱚᱣᱟ ᱵᱷᱤᱰᱤᱭᱳ ᱤᱫᱤ ᱛᱮᱜᱮ ᱮᱠᱟᱞ, ᱥᱩᱱᱤᱞ ᱵᱚᱭᱦᱟ, ᱪᱮᱫ ᱮᱢ ᱞᱟᱹᱭᱮᱫ ᱛᱟᱦᱮᱸᱫ? ᱦᱮᱸ, ᱢᱮᱱᱮᱫ ᱤᱧ ᱛᱟᱦᱮᱸᱫ ᱚᱸᱰᱮ ᱡᱮ ᱱᱚᱜᱼᱚᱭ ᱵᱷᱤᱰᱤᱭᱳ ᱧᱮᱞ ᱟᱛᱮ ᱜᱮ ᱢᱮᱱᱠᱷᱟᱱ ᱦᱟᱸᱜ ᱯᱩᱨᱟᱹ ᱦᱚᱲ ᱠᱚ ᱦᱤᱡᱩᱜ ᱠᱟᱱᱟ ᱟᱨ ᱯᱩᱨᱟᱹ ᱜᱮ ᱵᱷᱤᱲᱚᱜ ᱠᱟᱱᱟ ᱢᱮᱱᱠᱷᱟᱱ ᱱᱤᱛᱚᱜ ᱫᱚ᱾ ᱢᱟᱲᱟᱝ ᱫᱚ ᱱᱟᱦᱟᱜ ᱚᱱᱠᱟ ᱫᱚ ᱢᱟᱱᱮ ᱵᱟᱠᱚ ᱵᱷᱤᱲᱚᱜ ᱠᱟᱱᱟ ᱩᱱᱟᱹᱜ ᱫᱚ, ᱡᱟᱦᱟᱸ ᱞᱮᱠᱟ ᱱᱤᱛᱚᱜ ᱧᱮᱞᱚᱜᱚᱜ ᱠᱟᱱᱟ᱾ ᱟᱨ ᱱᱚᱣᱟ ᱵᱷᱤᱰᱤᱭᱳ ᱤᱫᱤ ᱛᱮᱜᱮ ᱱᱟᱦᱟᱜ ᱢᱮᱱᱠᱷᱟᱱ ᱡᱚᱛᱚ ᱦᱚᱲ ᱜᱮ ᱱᱟᱦᱟᱜ ᱚᱸᱰᱮ ᱡᱮ ᱡᱟᱦᱟᱸ ᱟᱨᱦᱚᱸ ᱤᱭᱩᱴᱩᱵᱟᱨ ᱠᱚᱦᱚᱸ ᱠᱚ ᱪᱟᱞᱟᱣ ᱞᱮᱱᱟ, ᱵᱞᱚᱜᱟᱨ ᱠᱚ, ᱩᱱᱠᱩ ᱠᱚᱦᱚᱸ ᱡᱟᱦᱟᱸ ᱠᱚ ᱠᱩᱞᱤ ᱞᱮᱫ ᱠᱚᱣᱟ ᱥᱮ, ᱮᱱᱠᱷᱟᱱ ᱩᱱᱠᱩ ᱦᱚᱸᱠᱚ ᱢᱮᱱᱟ, "ᱟᱞᱮ ᱫᱚ ᱵᱷᱤᱰᱤᱭᱳ ᱧᱮᱞ ᱠᱟᱛᱮ ᱜᱮᱞᱮ ᱦᱮᱡ ᱟᱠᱟᱱᱟ" ᱢᱮᱱᱠᱷᱟᱱ, ᱦᱳᱭ᱾ ᱮᱠᱟᱞ᱾ ᱮᱱᱛᱮ ᱠᱷᱟᱱ, ᱡᱟᱦᱟᱸ ᱞᱮᱠᱟᱧ ᱞᱟᱹᱭᱮᱫ ᱛᱟᱦᱮᱸᱫ, ᱡᱟᱦᱟᱸ ᱨᱮ ᱚᱸᱰᱮ ᱜᱩᱨᱩ ᱟᱭᱳ ᱡᱟᱦᱟᱸᱭ ᱵᱚᱸᱜᱟᱭᱮᱫᱟᱭ, ᱡᱟᱦᱟᱸ ᱧᱮᱞᱚᱜ ᱠᱟᱱᱟ, ᱚᱸᱰᱮ ᱠᱚ ᱨᱩᱢᱩᱜ ᱠᱟᱱᱟ, ᱚᱱᱟ ᱧᱮᱞᱚᱜ ᱠᱟᱱᱟ᱾ ᱮᱱᱠᱷᱟᱱ ᱦᱚᱸᱜᱼᱚᱭ ᱡᱟᱦᱟᱸ ᱞᱮᱠᱟ ᱵᱚᱸᱜᱟ ᱵᱩᱨᱩ ᱠᱚᱫᱚ ᱪᱤᱞᱤ ᱪᱤᱞᱤ ᱵᱚᱸᱜᱟ ᱟᱠᱚ ᱠᱟᱱᱟᱭ? ᱪᱮᱫ ᱢᱩᱨᱛᱤ ᱠᱚᱭ ᱛᱮᱭᱟᱨ ᱟᱠᱟᱫ ᱠᱚᱣᱟᱭ ᱥᱮ ᱢᱩᱨᱛᱤ ᱫᱚ ᱵᱟᱭ ᱛᱮᱭᱟᱨ ᱟᱠᱟᱫ ᱠᱚᱣᱟᱭ, ᱚᱠᱟ ᱞᱮᱠᱟ? ᱢᱩᱨᱛᱤ ᱠᱚᱢᱟ ᱱᱟᱦᱟᱜ ᱵᱟᱭ ᱵᱮᱱᱟᱣ ᱟᱠᱟᱫ ᱠᱚᱣᱟ᱾ ᱚᱸᱰᱮ ᱡᱮ ᱢᱤᱫᱴᱤᱡ ᱤᱭᱟᱹ, ᱪᱮᱫ ᱠᱚ ᱢᱮᱱᱟ, ᱜᱟᱱᱟᱰᱮ ᱞᱮᱠᱟ ᱵᱮᱱᱟᱣ ᱟᱠᱟᱫ ᱟᱭ, ᱚᱱᱟ ᱦᱟᱥᱟ ᱛᱮᱜᱮ ᱱᱟᱦᱟᱜ᱾ ᱦᱮᱸ᱾ ᱵᱷᱤᱛ ᱞᱮᱠᱟ ᱱᱟᱦᱟᱜ ᱵᱮᱱᱟᱣ ᱟᱠᱟᱫ ᱟᱭ᱾ ᱵᱷᱤᱛ᱾ ᱚᱱᱟ ᱱᱟᱦᱟᱜ, ᱦᱳᱭ, ᱜᱟᱱᱟᱰᱮ ᱞᱮᱠᱟ ᱟᱹᱰᱤ ᱪᱮᱦᱨᱟ ᱵᱮᱱᱟᱣ ᱟᱠᱟᱫ᱾ ᱟᱨ ᱚᱸᱰᱮ ᱜᱮ ᱱᱟᱦᱟᱜ ᱛᱨᱤᱥᱩᱞ ᱢᱮᱱᱠᱷᱟᱱ ᱢᱤᱫ ᱤᱭᱟᱹ ᱨᱮ ᱢᱮᱱᱟᱜ ᱫᱷᱟᱨᱮ ᱨᱮ᱾ ᱟᱨ ᱱᱚᱝᱠᱟ ᱜᱳᱞ ᱛᱮ ᱱᱟᱦᱟᱜ ᱡᱷᱟᱱᱰᱟ ᱠᱚᱭ ᱵᱤᱫ ᱟᱠᱟᱫ, ᱵᱟᱥ ᱤᱱᱟᱹᱜᱮ᱾ ᱟᱨ ᱱᱚᱝᱠᱟ ᱢᱩᱨᱛᱤ ᱠᱚᱫᱚ ᱱᱟᱦᱟᱜ ᱵᱟᱹᱱᱩᱜ ᱠᱚᱣᱟ᱾ ᱩᱱᱠᱩ ᱠᱚᱢᱟ ᱵᱟᱹᱧ ᱧᱮᱞ ᱞᱮᱫ ᱠᱚᱣᱟ ᱱᱟᱦᱟᱜ, ᱦᱮᱸ ᱥᱮ᱾ ᱟᱨ ᱢᱟᱱᱮ ᱚᱱᱠᱟ ᱵᱚᱸᱜᱟ ᱵᱩᱨᱩ ᱠᱚᱫᱚ ᱪᱤᱞᱤ ᱟᱵᱚ ᱥᱟᱱᱛᱟᱲ ᱨᱮᱱ ᱜᱮ ᱵᱚᱸᱜᱟ ᱵᱩᱨᱩ ᱠᱚᱣᱟ ᱠᱚ ᱠᱟᱱᱟᱭ ᱥᱮ ᱥᱟᱱᱟᱢ ᱵᱚᱸᱜᱟ ᱵᱩᱨᱩ ᱠᱚᱜᱮ? ᱱᱚᱝᱠᱟ ᱱᱟᱦᱟᱜ, ᱦᱚᱸ, ᱱᱚᱝᱠᱟ ᱱᱟᱦᱟᱜ, ᱢᱟᱱᱮ ᱪᱮᱫ ᱞᱮᱠᱟᱧ ᱢᱮᱱᱟ, ᱚᱸᱰᱮ ᱡᱮ ᱵᱟᱠᱷᱮᱬ ᱠᱮᱜᱼᱟ, ᱢᱮᱱᱠᱷᱟᱱ ᱟᱵᱚ ᱥᱟᱱᱛᱟᱲ ᱨᱮᱱ ᱦᱚᱸ ᱛᱟᱨᱟ ᱫᱚ ᱢᱮᱱᱟᱜ ᱠᱚᱣᱟ, ᱟᱨ ᱛᱟᱨᱟ ᱫᱚ ᱱᱟᱦᱟᱜ ᱮᱴᱟᱜ ᱠᱚᱦᱚᱸ, ᱟᱫᱚ ᱚᱱᱟ ᱢᱟ ᱱᱟᱦᱟᱜ ᱤᱧ ᱦᱚᱸ ᱵᱟᱹᱧ ᱵᱟᱲᱟᱭᱟ, ᱦᱮᱸ ᱥᱮ, ᱩᱱᱟᱹᱜ ᱢᱟ ᱱᱟᱦᱟᱜ᱾ ᱪᱮᱠᱟ ᱥᱮ ᱟᱡ ᱜᱮ ᱦᱟᱸᱜ ᱱᱚᱰᱮ, ᱢᱟᱱᱮ ᱪᱮᱫ ᱤᱧ ᱢᱮᱱᱟ, ᱵᱷᱤᱰᱤᱭᱳ ᱵᱮᱱᱟᱣ ᱦᱚᱦᱚ ᱞᱟᱫᱤᱧᱟ ᱛᱟᱦᱮᱸᱫ, ᱢᱮᱱᱮᱫᱼᱟ ᱚᱱᱠᱟ ᱱᱚᱝᱠᱟ, ᱢᱟᱱᱮ ᱤᱧ ᱱᱚᱰᱮ ᱦᱚᱲᱤᱧ ᱵᱮᱥ ᱫᱟᱲᱮᱭᱟᱠᱚ ᱠᱟᱱᱟ, ᱟᱫᱚ ᱢᱤᱛᱟᱹᱧ ᱠᱟᱱᱟ, "ᱟᱢ ᱢᱟ ᱵᱷᱤᱰᱤᱭᱳ ᱠᱚᱨᱮ ᱜᱤᱧ ᱧᱮᱞ ᱵᱟᱲᱟ ᱟᱠᱟᱫ ᱢᱮᱭᱟ, ᱟᱫᱚ ᱦᱤᱡᱩᱜ ᱢᱮ," ᱢᱮᱱᱮᱫᱼᱟ, "ᱟᱨ ᱱᱚᱣᱟ ᱢᱟᱱᱮ ᱵᱮᱱᱟᱣ ᱧᱚᱜᱟᱵᱚᱱ ᱠᱟᱹᱴᱤᱡ ᱵᱷᱤᱰᱤᱭᱳ," ᱢᱮᱱᱮᱫᱼᱟ, "ᱟᱫᱚ ᱜᱟᱱᱚᱜᱼᱟ ᱥᱮ ᱵᱟᱝ?" ᱢᱮᱱᱮᱫᱼᱟᱭ᱾ ᱟᱫᱚᱧ ᱢᱮᱛᱟᱭ ᱠᱟᱱᱟ, "ᱜᱟᱱᱚᱜ ᱜᱮᱭᱟ, ᱦᱮᱸ ᱥᱮ᱾" ᱟᱫᱚ ᱛᱟᱭᱱᱚᱢ ᱞᱮ ᱵᱮᱱᱟᱣ ᱠᱮᱜᱼᱟ ᱱᱟᱦᱟᱜ, ᱦᱮᱸ᱾ ᱟᱫᱚ ᱤᱧ ᱚᱸᱰᱮᱧ ᱪᱟᱞᱟᱣ ᱮᱱᱟ ᱡᱮ, ᱢᱮᱱᱠᱷᱟᱱ ᱟᱫᱚ ᱪᱮᱫ ᱞᱮᱠᱟ ᱵᱷᱤᱰᱤᱭᱳᱧ ᱵᱮᱱᱟᱣᱟ, ᱪᱮᱫ ᱞᱮᱠᱟ ᱫᱚ ᱵᱟᱝ, ᱤᱧ ᱦᱚᱸ ᱢᱟᱱᱮ ᱠᱷᱩᱫ ᱵᱟᱹᱧ ᱩᱭᱦᱟᱹᱨ ᱞᱮᱫᱟ, ᱦᱮᱸ ᱥᱮ, ᱢᱟᱱᱮ ᱚᱲᱟᱜ ᱜᱤᱧ ᱦᱮᱡ ᱮᱱᱟ᱾ ᱮᱱᱠᱷᱟᱱ ᱦᱚᱲ ᱫᱚᱠᱚ ᱢᱮᱱᱮᱫᱼᱟ, ᱚᱱᱠᱟ ᱱᱚᱝᱠᱟ, ᱱᱤᱝᱠᱟᱹᱭᱟᱵᱚᱱ, ᱱᱤᱝᱠᱟᱹᱭᱟᱵᱚᱱ, ᱦᱮᱸ ᱥᱮ, ᱟᱨ ᱤᱥᱠᱮ ᱵᱟᱫ ᱱᱚᱝᱠᱟ ᱱᱚᱝᱠᱟ ᱵᱷᱤᱰᱤᱭᱳ ᱵᱚᱱ ᱵᱮᱱᱟᱣᱟ᱾ ᱦᱳᱭ, ᱦᱚᱲ ᱫᱚᱠᱚ ᱵᱮᱥᱚᱜ ᱠᱟᱱ ᱜᱮᱭᱟ, ᱦᱮᱸ᱾ ᱢᱮᱱᱮᱫᱼᱟ ᱤᱧ ᱱᱤᱛᱚᱜ, ᱢᱮᱱᱮᱫᱼᱟ ᱤᱧ ᱦᱚᱲᱤᱧ ᱵᱮᱥ ᱫᱟᱲᱮᱭᱟᱠᱚ ᱠᱟᱱᱟ, ᱟᱫᱚ ᱟᱨᱦᱚᱸ ᱱᱚᱣᱟ ᱫᱤᱥᱚᱢ ᱨᱮ ᱟᱵᱚ ᱢᱮᱱᱟᱜ ᱠᱚᱣᱟ, ᱟᱨᱦᱚᱸ ᱱᱚᱝᱠᱟ ᱜᱮ ᱛᱟᱵᱚᱱ, ᱮᱱᱠᱷᱟᱱ ᱩᱱᱠᱩ ᱪᱮᱫ ᱞᱟᱹᱜᱤᱫ ᱵᱚ ᱜᱚᱡ ᱦᱚᱪᱚ ᱟᱠᱚᱣᱟ ᱥᱮ ᱱᱚᱝᱠᱟ ᱜᱮᱵᱚᱱ ᱛᱟᱦᱮᱸ ᱦᱚᱪᱚ ᱟᱠᱚᱣᱟ? ᱦᱮᱸ, ᱟᱫᱚ ᱟᱢᱟᱜ ᱤᱫᱤ ᱠᱟᱛᱮ ᱜᱮ ᱠᱟᱹᱴᱤᱡ ᱦᱚᱲ ᱠᱚ, ᱫᱤᱥᱚᱢ ᱦᱚᱲ ᱠᱚ ᱠᱟᱹᱴᱤᱡ ᱵᱚᱱ ᱵᱟᱲᱟᱭ ᱧᱚᱜ ᱦᱚᱪᱚ ᱠᱚᱣᱟ, ᱟᱨ ᱮᱱᱠᱷᱟᱱ ᱠᱚ ᱦᱮᱡ ᱫᱟᱲᱮᱭᱟᱜᱼᱟ ᱟᱨ ᱱᱚᱰᱮ ᱠᱷᱚᱱ ᱠᱚ ᱵᱮᱥ ᱫᱟᱲᱮᱭᱟᱜᱼᱟ᱾ ᱦᱮᱸ, ᱤᱱᱟᱹᱜᱮ ᱱᱟᱦᱟᱜ ᱟᱡᱟᱜ ᱩᱭᱦᱟᱹᱨ ᱛᱟᱭ ᱛᱟᱦᱮᱸ ᱞᱮᱱᱟ᱾ ᱮᱠᱟᱞ, ᱚᱱᱟ ᱫᱚ ᱟᱹᱰᱤ ᱪᱮᱦᱨᱟ ᱡᱤᱱᱤᱥ ᱠᱟᱱᱟ, ᱟᱹᱰᱤ ᱱᱟᱯᱟᱭ ᱡᱤᱱᱤᱥ ᱠᱟᱱᱟ ᱡᱮ ᱦᱚᱲᱮ ᱵᱮᱥᱮᱫ ᱠᱚᱣᱟᱭ, ᱥᱮ ᱡᱟᱦᱟᱸ ᱟᱹᱰᱤᱜᱟᱱ ᱡᱤᱱᱤᱥ ᱵᱟᱭ ᱧᱮᱞᱚᱜᱼᱟ, ᱚᱱᱟ ᱠᱚ ᱪᱚᱞᱚ, ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ, ᱡᱮᱦᱮᱛᱩ ᱦᱚᱲᱮ ᱵᱮᱥᱮᱫ ᱠᱚᱣᱟ, ᱡᱟᱦᱟᱸ ᱦᱟᱸᱜ ᱥᱳᱥᱟᱞ ᱢᱤᱰᱤᱭᱟ ᱛᱟᱞᱟᱛᱮ ᱧᱮᱞᱚᱜ ᱠᱟᱱᱟ᱾ ᱦᱟᱯᱮᱱ ᱫᱟᱨᱟᱢ ᱛᱮ ᱵᱤᱥᱛᱟᱨᱤᱛᱚ ᱵᱟᱲᱟᱭᱚᱜᱼᱟ᱾ ᱮᱱᱠᱷᱟᱱ ᱢᱩᱪᱟᱹᱫ ᱨᱮ ᱥᱩᱱᱤᱞ ᱵᱚᱭᱦᱟ, ᱪᱮᱫ ᱮᱢ ᱞᱟᱹᱭᱟ, ᱚᱱᱟ ᱥᱟᱶᱛᱮ ᱫᱤᱥᱚᱢ ᱦᱚᱲ ᱠᱚ ᱪᱮᱫ ᱢᱮᱥᱮᱡᱽ ᱮᱢ ᱮᱢᱟ ᱠᱚᱣᱟ? ᱪᱮᱫᱟᱜ ᱥᱮ ᱟᱢ ᱦᱚᱸ ᱢᱤᱫᱴᱟᱝ ᱢᱤᱰᱤᱭᱟ ᱛᱷᱨᱩ ᱛᱮ ᱟᱵᱚᱱᱟᱜ ᱠᱟᱞᱪᱟᱨ ᱮᱢ ᱯᱨᱚᱢᱳᱴ ᱮᱫᱟ, ᱡᱟᱹᱥᱛᱤ ᱠᱷᱚᱱᱟᱜ ᱡᱟᱹᱥᱛᱤ ᱡᱟᱦᱟᱸ ᱧᱮᱞᱚᱜ ᱠᱟᱱ ᱛᱟᱵᱚᱱᱟ᱾ ᱟᱨ ᱱᱚᱰᱮ ᱱᱚᱣᱟ ᱢᱩᱪᱟᱹᱫ ᱨᱮ ᱱᱟᱦᱟᱜ ᱤᱧ ᱞᱟᱹᱭᱮᱜᱼᱟ, ᱦᱮᱸ, ᱢᱟᱱᱮ ᱱᱚᱰᱮ ᱡᱮ ᱡᱟᱦᱟᱸ ᱠᱚ ᱦᱤᱡᱩᱜ ᱠᱟᱱᱟ, ᱦᱮᱸ, ᱡᱚᱛᱚ ᱢᱟ ᱱᱟᱦᱟᱜ ᱢᱟᱱᱮ ᱟᱡ ᱢᱮᱱ ᱟᱠᱟᱫ ᱜᱮᱨᱮᱱᱴᱤ, ᱦᱮᱸ, ᱢᱟᱱᱮ ᱵᱮᱥ ᱠᱚᱜᱮᱭᱟᱹᱧ, ᱦᱮᱸ ᱪᱮ, ᱚᱱᱟ ᱢᱟᱭ ᱢᱮᱱ ᱟᱠᱟᱫ ᱜᱮᱭᱟᱭ, ᱦᱮᱸ᱾ ᱟᱫᱚ ᱱᱚᱰᱮ ᱡᱮ ᱢᱮᱱᱠᱷᱟᱱ ᱦᱟᱸᱜ ᱦᱮᱡ ᱫᱚᱠᱚ ᱦᱤᱡᱩᱜ ᱠᱟᱱ ᱜᱮᱭᱟ, ᱞᱮᱠᱤᱱ ᱛᱟᱨᱟ ᱠᱚᱫᱚ ᱱᱟᱦᱟᱜ ᱠᱚ ᱵᱮᱥᱚᱜᱼᱟ, ᱛᱟᱨᱟ ᱠᱚᱫᱚ ᱵᱟᱠᱚ ᱵᱮᱥᱚᱜᱼᱟ, ᱦᱮᱸ ᱪᱮ, ᱡᱚᱛᱚ ᱦᱚᱲ ᱢᱟ ᱱᱟᱦᱟᱜ ᱵᱮᱥ ᱨᱮᱱᱟᱜ ᱱᱟᱦᱟᱜ ᱵᱟᱭ ᱛᱟᱦᱮᱱᱟ ᱥᱮ᱾ ᱡᱟᱦᱟᱸ ᱞᱮᱠᱟ ᱟᱵᱚ ᱰᱟᱠᱛᱚᱨ ᱚᱲᱟᱜ ᱠᱚ ᱪᱮ ᱦᱟᱥᱯᱟᱛᱟᱞ ᱠᱚᱦᱚᱸ ᱵᱚᱱ ᱪᱟᱞᱟᱜ ᱜᱮᱭᱟ, ᱚᱱᱟ ᱠᱚᱨᱮ ᱦᱚᱸ ᱱᱟᱦᱟᱜ ᱢᱮᱱᱠᱷᱟᱱ ᱦᱟᱸᱜ ᱵᱟᱵᱚᱱ ᱵᱮᱥᱚᱜ ᱜᱮᱭᱟ ᱡᱚᱛᱚ ᱦᱚᱲ ᱫᱚ, ᱢᱮᱱᱠᱷᱟᱱ ᱛᱟᱨᱟ ᱠᱚᱫᱚ ᱢᱟᱱᱮ ᱵᱟᱝ ᱵᱮᱥ ᱠᱟᱛᱮ ᱦᱚᱸᱵᱚᱱ ᱨᱩᱣᱟᱹᱲ ᱠᱟᱱ ᱜᱮᱭᱟ ᱚᱲᱟᱜ ᱛᱮ, ᱦᱮᱸ᱾ ᱟᱨ ᱵᱤᱰᱟᱹᱣ ᱢᱟ, ᱧᱮᱞ ᱤᱫᱤ ᱢᱟ ᱢᱮᱱᱠᱷᱟᱱ, ᱦᱮᱸ ᱥᱮ, ᱟᱨ ᱵᱮᱥᱚᱜ ᱠᱟᱱᱟ ᱪᱚᱝ ᱵᱟᱵᱚ ᱵᱮᱥᱚᱜ ᱠᱟᱱᱟ, ᱦᱮᱸ᱾ ᱟᱫᱚ ᱤᱧᱟᱹᱜ ᱢᱮᱱ ᱫᱚ ᱵᱮᱥ ᱟᱛᱮ ᱜᱮ ᱨᱩᱣᱟᱹᱲ ᱠᱷᱟᱱ ᱢᱟ ᱵᱮᱥᱚᱜᱼᱟ ᱦᱩᱱᱟᱹᱝ ᱢᱮᱱᱮᱫᱼᱟ, ᱦᱮᱸ ᱥᱮ᱾ ᱮᱠᱟᱞ, ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱡᱚᱯᱲᱟᱣ ᱨᱮ ᱛᱟᱦᱮᱸ ᱠᱟᱱᱟᱭ ᱥᱩᱱᱤᱞ ᱢᱟᱱᱰᱤ ᱵᱚᱭᱦᱟ, ᱡᱟᱦᱟᱸ ᱫᱚ SM Sunil ᱢᱟᱱᱰᱤ ᱚᱯᱷᱤᱥᱤᱭᱟᱞ᱾ ᱱᱩᱭᱟᱜ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ, ᱪᱟᱞᱟᱜ ᱛᱟᱵᱚᱱ ᱯᱮ, ᱪᱮᱫᱟᱜ ᱥᱮ ᱧᱮᱞ ᱛᱟᱵᱚᱱ ᱯᱮ᱾ ᱟᱨ ᱟᱹᱰᱤ ᱦᱚᱲ ᱜᱮ ᱵᱷᱤᱰᱤᱭᱳ ᱠᱚᱯᱮ ᱧᱮᱞ ᱮᱫᱟ, ᱪᱮᱱᱮᱞ ᱵᱟᱝ ᱯᱮ ᱥᱟᱵᱥᱠᱨᱟᱭᱤᱵ ᱮᱫᱟ᱾ ᱪᱚᱞᱚ, ᱟᱭᱢᱟ ᱥᱟᱨᱦᱟᱣ ᱥᱩᱱᱤᱞ ᱵᱚᱭᱦᱟ, ᱟᱢ ᱥᱟᱞᱟᱜ ᱜᱟᱞᱢᱟᱨᱟᱣ ᱛᱮ ᱟᱹᱰᱤ ᱱᱟᱯᱟᱭ ᱵᱩᱡᱷᱟᱹᱣ ᱮᱱᱟ᱾ ᱟᱢᱟᱜ ᱡᱟᱦᱟᱸ ᱫᱤᱥ ᱦᱩᱫᱤᱥ ᱚᱱᱟᱢ ᱯᱟᱥᱱᱟᱣ ᱠᱮᱫᱟ, ᱫᱤᱥᱚᱢ ᱦᱚᱲ ᱟᱵᱚᱣᱟᱜ ᱠᱟᱞᱪᱟᱨ ᱮᱢ ᱯᱟᱥᱱᱟᱣ ᱟᱠᱚ ᱠᱟᱱᱟ, ᱚᱱᱟᱜᱮ ᱟᱹᱰᱤ ᱱᱟᱯᱟᱭ ᱵᱩᱡᱷᱟᱹᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱪᱪᱷᱟ, ᱟᱹᱞᱤᱧ ᱯᱟᱦᱴᱟ ᱥᱮᱫ ᱠᱷᱚᱱ ᱦᱚᱸ ᱡᱚᱦᱟᱨ ᱜᱮ, ᱦᱮᱸ᱾